ପ୍ରଥମ ପୁରସ୍କାରଟିକୁ ବିତରଣ କରିଛନ୍ତି। ᱦᱤᱡᱩᱜᱼᱟ᱾ ବେଲୁନ ଫଟା ଆରମ୍ଭ ହେଇଯାଇଛି ବର୍ତ୍ତମାନ ବାଳିକାମାନଙ୍କର ବେଲୁନ। ᱮᱛᱲᱟ᱾ ᱮᱛᱲᱟ᱾ ᱦᱳᱭ᱾ ଦ୍ୱିତୀୟ ରାଉଣ୍ଡ ଚାଲିଛି। ଦେଖି ᱟᱹᱰᱤ ᱨᱟᱹᱥᱠᱟᱹ᱾ ᱟᱹᱰᱤ ᱡᱟᱭᱜᱟ ᱨᱤᱧ ᱯᱟᱨᱴᱤᱥᱤᱯᱮᱱᱴ ᱟᱠᱟᱫ ᱤᱧ ᱫᱚ᱾ ᱱᱤᱛᱚᱜ ᱥᱮᱬᱟ ᱠᱚᱫᱚ ᱵᱟᱝ, ᱱᱚᱰᱮ ᱴᱩᱰᱩ ᱟᱥᱨᱚᱠᱚ ᱯᱨᱚᱵᱮᱥ କରନ୍ତୁ। ବର୍ତ୍ତମାନ ବାଳକମାନଙ୍କର 300 ମିଟର ଦୌଡ଼। ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱮ ᱡᱚᱛᱚ ᱠᱚᱜᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱠᱟᱱᱟ, ᱡᱟᱦᱟᱸ ᱪᱮ ᱱᱟᱜ ᱵᱟᱲᱮ ᱯᱚᱴᱠᱟ ᱟᱹᱛᱩ ᱨᱮᱱᱟᱜ ᱥᱯᱳᱨᱴ᱾ ᱛᱚᱵᱮ ᱛᱮᱦᱮᱧ ᱫᱚ ᱱᱟᱜ ᱚᱸᱰᱮ ᱥᱮᱱ ᱦᱩᱭᱩᱜ ᱠᱟᱱᱟ, ᱵᱟᱲᱮ ᱯᱚᱴᱠᱟ ᱟᱹᱛᱩ, ᱟᱨ ᱱᱚᱣᱟ ᱫᱚ ᱱᱟᱜ ᱯᱟᱲᱟᱜ ᱠᱟᱱᱟ ᱛᱟᱵᱚ ᱵᱚᱦᱚᱲᱫᱟ ᱵᱞᱚᱠ᱾ ᱛᱚᱵᱮ ᱛᱮᱦᱮᱧ ᱫᱚ ᱱᱟᱜ 3 ᱛᱟᱹᱨᱤᱠᱷ ᱠᱟᱱᱟ, ᱟᱨ ᱪᱮᱫ ᱪᱮᱫ ᱯᱨᱳᱜᱨᱟᱢ ᱠᱚᱨᱮ ᱢᱮᱱᱟᱜᱼᱟ, ᱚᱱᱟ ᱫᱚ ᱱᱟᱜ ᱚᱱᱟ ᱥᱯᱳᱨᱴ ᱯᱷᱤᱞᱰ ᱥᱮᱴᱮᱨ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ᱾ ᱟᱨ ᱱᱤᱛᱚᱜ ᱫᱚ ᱱᱟᱜ ᱢᱮᱱᱟᱜ ᱞᱮᱭᱟ ᱱᱟᱜ ᱟᱞᱮ ᱱᱚᱣᱟ ᱢᱟᱹᱠᱲᱤ ᱜᱷᱟᱹᱴᱤ ᱨᱮ, ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱛᱤᱨᱤᱝ ᱵᱞᱚᱠ᱾ ᱛᱚᱵᱮ ᱱᱟᱜ ᱱᱚᱰᱮ ᱠᱷᱚᱱ ᱫᱚ ᱱᱟᱜ ᱡᱟᱹᱥᱛᱤ ᱫᱚ ᱱᱟᱜ ᱵᱟᱭ ᱡᱤᱞᱤᱧᱟ, ᱥᱩᱨ ᱜᱮᱭᱟ᱾ ᱛᱚᱵᱮ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ, ᱟᱨ ᱡᱟᱦᱟᱸᱭ ᱠᱚ ᱱᱟᱜ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ, ᱪᱮᱫᱟᱜ ᱥᱮ ᱱᱚᱝᱠᱟ ᱜᱮ ᱟᱨᱦᱚᱸ ᱱᱟᱯᱟᱭ ᱱᱟᱯᱟᱭ ᱵᱷᱤᱰᱤᱭᱳ ᱟᱯᱮ ᱠᱚ ᱞᱟᱹᱜᱤᱫ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ᱾ ᱛᱚ ᱫᱮᱞᱟ ᱛᱚᱵᱮ ᱱᱤᱛᱚᱜ ᱡᱟᱹᱥᱛᱤ ᱵᱟᱝ ᱜᱷᱟᱹᱲᱤ ᱠᱟᱛᱮᱫ ᱵᱟᱲᱮ ᱯᱚᱴᱠᱟ ᱚᱱᱟ ᱥᱯᱳᱨᱴ ᱯᱷᱤᱞᱰ ᱜᱮᱵᱚ ᱥᱮᱱ ᱩᱛᱟᱹᱨᱚᱜᱼᱟ᱾ ᱯᱷᱟᱭᱱᱟᱞᱤ ᱥᱮᱴᱮᱨ ᱦᱩᱭᱱᱟ ᱱᱟᱜ ᱵᱟᱲᱮ ᱯᱚᱴᱠᱟ᱾ ᱜᱚᱰᱟ ᱥᱮᱫ ᱜᱮ ᱱᱟᱜ ᱤᱧ ᱤᱫᱤ ᱯᱮᱭᱟ, ᱟᱨ ᱵᱚ ᱧᱮᱞᱟ ᱡᱮ ᱥᱯᱳᱨᱴ ᱯᱨᱳᱜᱨᱟᱢ ᱠᱚ ᱱᱟᱜ ᱥᱴᱟᱨᱴ ᱟᱠᱟᱱᱟ ᱥᱮ ᱱᱟᱜ ᱵᱟᱝ ᱜᱮ᱾ ᱤᱱᱟᱹᱠᱷᱟᱱ ᱱᱤᱡᱮ ᱱᱤᱡᱮᱨ ᱫᱚᱲᱯᱮᱱ ᱥᱟᱵ ᱠᱟᱛᱮ ᱜᱚᱰᱟ ᱫᱚ ᱧᱮᱞ ᱠᱚᱣᱟ ᱯᱮ᱾ ᱱᱤᱛᱚᱜ ᱫᱚ ᱱᱟᱜ ᱵᱚᱞᱚ ᱦᱩᱭᱱᱟ ᱱᱟᱜ ᱱᱚᱰᱮ᱾ ᱛᱚᱵᱮ ᱟᱹᱰᱤ ᱟᱹᱰᱤ ᱥᱟᱨᱦᱟᱣ ᱱᱟᱜ ᱤᱧ ᱪᱟᱞ ᱟᱠᱚᱣᱟ, ᱡᱟᱦᱟᱸ ᱪᱮ ᱱᱟᱜ ᱠᱷᱮᱨᱣᱟᱲ ᱥᱟᱶᱟᱨ ᱥᱟᱨᱱᱟ ᱜᱟᱶᱛᱟ ᱵᱟᱲᱮ ᱯᱚᱴᱠᱟ ᱨᱤᱱ ᱠᱚᱢᱤᱴᱤ ᱠᱚᱲᱟ ᱠᱚ, ᱪᱮᱫᱟᱜ ᱥᱮ ᱱᱚᱰᱮ ᱵᱚᱞᱚ ᱞᱟᱹᱜᱤᱫ ᱯᱟᱨᱢᱤᱥᱚᱱ ᱱᱟᱜ ᱠᱚ ᱮᱢᱟᱜ ᱞᱤᱧᱟ᱾ ᱛᱚᱵᱮ ᱱᱤᱛᱚᱜ ᱫᱚ ᱱᱟᱜ ᱢᱮᱱᱟᱜᱼᱟ ᱡᱟᱦᱟᱸ ᱪᱮ ᱱᱟᱜ ᱠᱩᱲᱤ ᱜᱤᱫᱽᱨᱟᱹ ᱠᱚᱣᱟᱜ ᱱᱤᱛᱚᱜ ᱫᱚ ᱵᱮᱞᱩᱱ ᱯᱷᱟᱴᱟᱣ, ᱵᱮᱞᱩᱱ ᱯᱷᱟᱴᱟᱣ ᱱᱤᱛᱚᱜ ᱠᱩᱲᱤ ᱜᱤᱫᱽᱨᱟᱹ ᱠᱚᱣᱟᱜ᱾ ᱛᱚᱵᱮ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ, ᱟᱨ ᱵᱚ ᱧᱮᱞ ᱠᱚᱣᱟ ᱡᱮ ᱚᱠᱟ ᱞᱮᱠᱟᱱᱟᱜ ᱵᱮᱞᱩᱱ ᱠᱚ ᱱᱟᱜ ᱠᱚ ᱯᱷᱟᱴᱟᱣᱮᱫᱼᱟ ᱟᱨ ᱚᱠᱟ ᱞᱮᱠᱟ ᱫᱚ ᱵᱟᱝᱟ᱾ ᱛᱚᱵᱮ ᱱᱚᱝᱠᱟ ᱜᱮ ᱟᱨᱦᱚᱸ ᱟᱹᱰᱤ ᱜᱟᱱ ᱱᱟᱯᱟᱭ ᱱᱟᱯᱟᱭ ᱥᱯᱳᱨᱴ ᱨᱮᱱᱟᱜ ᱢᱮᱱᱟᱜᱼᱟ᱾ ᱛᱚᱵᱮ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ ᱥᱮ᱾ ପ୍ରବେଶ କରନ୍ତୁ। ବର୍ତ୍ତମାନ ବାଳକମାନଙ୍କର 300 ମିଟର ଦୌଡ଼। ଏଥିରେ ଯୋଉ ବାଳକ ଭାଇମାନେ ଭାଗ ନେବା ପାଇଁ ଚାହୁଁଛନ୍ତି, ଅତି ଶୀଘ୍ର ପଡ଼ିଆ ଭିତରକୁ ପ୍ରବେଶ କରନ୍ତୁ। ଏଇଠୁ ସମସ୍ତେ, ଏଇଠୁ ସମସ୍ତେ, ଏଇଠି ପଶିଯା। ପଶିଯା, ଏଇଠି ପଶିଯା ଏ ଭିତରେ। ତୁମେ ସବୁ ଏଇ ଭିତରେ ଆସ। ᱱᱚᱰᱮ ᱛᱚᱨᱟ ᱧᱮᱞ ᱠᱚᱯᱮ ᱱᱤᱛᱚᱜ ᱱᱚᱣᱟ ᱞᱟᱭᱤᱱ ᱵᱷᱤᱛᱤᱨ ᱨᱮ ᱱᱟᱜ ᱢᱮᱱᱟᱜ ᱠᱚᱣᱟ, ᱦᱮᱸ ᱪᱮ? ᱱᱚᱣᱟ ᱞᱟᱭᱤᱱ ᱵᱷᱤᱛᱤᱨ ᱨᱮᱜᱮ ᱱᱟᱜ ᱵᱮᱞᱩᱱ ᱯᱷᱚᱴᱟ ᱫᱚ, ᱟᱨ ᱵᱮᱞᱩᱱ ᱫᱚ ᱱᱟᱜ ᱱᱩᱠᱩ ᱯᱟᱹᱪᱷᱞᱟᱹ ᱥᱮᱫ ᱨᱮ ᱱᱟᱜ ᱠᱚ ᱪᱩᱠᱩ ᱠᱟᱠᱚᱣᱟ, ᱟᱨ ᱱᱟᱜ ᱵᱮᱞᱩᱱ ᱯᱷᱚᱴᱟ ᱛᱤ ᱛᱮ ᱱᱟᱜ᱾ ᱛᱚᱵᱮ ᱱᱚᱣᱟ ᱥᱟᱦᱟ ᱨᱮᱦᱚᱸ ᱱᱟᱜ ᱟᱨ ᱢᱤᱫ ᱜᱨᱩᱯ ᱢᱮᱱᱟᱜᱼᱟ, ᱧᱮᱞ ᱛᱟᱵᱚᱱ ᱠᱚᱯᱮ᱾ ᱱᱚᱰᱮ ᱦᱚᱸ ᱱᱟᱜ ᱱᱚᱝᱠᱟ ᱜᱮ ᱦᱩᱭᱩᱜᱼᱟ ᱡᱮ ᱵᱮᱞᱩᱱ ᱯᱷᱚᱴᱟ ᱛᱤ ᱛᱮᱜᱮ ᱱᱟᱜ ᱯᱷᱚᱴᱟ ᱦᱩᱭᱩᱜᱼᱟ᱾ ୟୁଟ୍ୟୁବର ଚ୍ୟାନେଲ ବି ᱦᱤᱡᱩᱜᱼᱟ᱾ ବେଲୁନ ଫଟା ଆରମ୍ଭ ହେଇଯାଇଛି। ବର୍ତ୍ତମାନ ବାଳିକାମାନଙ୍କର ବେଲୁନ ଫଟା ଆରମ୍ଭ ହେଇଯାଇଛି। ଗୋପାଳ। ᱛᱚ ᱵᱮᱞᱩᱱ ᱯᱷᱚᱴᱟ ᱪᱟᱹᱞᱩ ᱠᱟᱱᱟ ᱛᱟᱵᱚᱱ᱾ ᱧᱮᱞ ᱯᱮ ᱛᱤᱱᱟᱹᱜ ᱪᱮᱦᱨᱟ ᱱᱟᱜ ᱱᱚᱰᱮ ᱠᱷᱮᱞ ᱪᱟᱹᱞᱩ ᱜᱚᱫ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱱᱟᱜ ᱯᱮ᱾ ᱪᱮᱛᱟᱱ ᱴᱚᱞᱟ ᱜᱳᱯᱟᱞ ᱦᱟᱸᱥᱫᱟ, ᱟᱹᱰᱤ ᱩᱥᱟᱹᱨᱟ ᱥᱮᱫ ᱠᱤᱱ ᱦᱤᱡᱩᱜᱼᱟ᱾ ᱟᱨ ᱱᱚᱣᱟ ᱥᱟᱦᱟ ᱨᱮᱦᱚᱸ ᱱᱟᱜ ᱪᱟᱹᱞᱩ ᱟᱠᱟᱱ ᱜᱮᱭᱟ ᱱᱟᱜ᱾ ᱥᱴᱮᱡ ᱠᱷᱚᱱᱟᱜ ᱡᱟᱦᱟᱸ ᱜᱮᱴ, ᱢᱮᱱ ᱜᱮᱴ ᱫᱷᱟᱹᱵᱤᱡ ᱢᱮᱱᱟᱜᱼᱟ, ᱥᱯᱳᱨᱴᱥ ᱢᱮᱱ ᱜᱮᱴ ᱫᱷᱟᱹᱵᱤᱡ, ᱚᱸᱰᱮ ᱠᱷᱚᱱ ᱠᱚᱲᱟ ᱵᱚᱭᱦᱟ ᱠᱚ ᱛᱟᱵᱚᱱ ᱚᱰᱚᱠᱚᱜ ᱯᱮ᱾ ᱚᱸᱰᱮ ᱫᱚ ᱜᱤᱫᱽᱨᱟᱹ ᱧᱩᱛᱩᱢ ᱛᱟᱭ ᱥᱩᱨᱮᱥ, ᱥᱩᱨᱮᱥ ᱮ ᱞᱟᱹᱭᱮᱜᱼᱟ᱾ ᱛᱚ ᱱᱚᱛᱮ ᱨᱮ ᱱᱟᱜ ᱵᱤᱴᱤ ᱛᱤᱠᱤᱱ ᱦᱟᱸᱜ ᱞᱤᱧ ᱧᱟᱢ ᱟᱠᱟᱫ ᱠᱤᱱᱟ, ᱡᱟᱦᱟᱸ ᱥᱮ ᱱᱟᱜ ᱵᱮᱞᱩᱱ ᱯᱷᱚᱴᱟ ᱱᱟᱜ ᱦᱩᱭᱱᱟ, ᱱᱚᱣᱟ ᱨᱮᱱᱟᱜ ᱯᱩᱭᱞᱩ ᱥᱤᱨᱯᱟᱹ ᱱᱟᱜ ᱠᱤᱱ ᱦᱟᱢᱮᱴ ᱟᱠᱟᱫ᱾ ᱛᱚᱵᱮ ᱱᱟᱜ ᱵᱚ ᱠᱩᱞᱤ ᱠᱤᱱᱟ ᱚᱠᱟ ᱨᱮᱱ ᱠᱟᱱᱟ ᱠᱤᱱ᱾ ᱛᱚ ᱵᱤᱴᱤ, ᱚᱠᱟ ᱨᱮᱱ ᱠᱟᱱᱟᱢ? ᱛᱮᱛᱲᱟ᱾ ᱛᱮᱛᱲᱟ᱾ ᱦᱳᱭ᱾ ᱛᱚ ᱱᱚᱣᱟ ᱵᱮᱞᱩᱱ ᱯᱷᱚᱴᱟ ᱨᱮ ᱟᱢ ᱯᱩᱭᱞᱩ ᱥᱤᱨᱯᱟᱹ ᱱᱟᱜ ᱮᱢ ᱦᱟᱢᱮᱴ ᱟᱠᱟᱫ, ᱛᱚ ᱚᱠᱟ ᱞᱮᱠᱟ ᱨᱟᱹᱥᱠᱟᱹ ᱱᱟᱜ ᱮᱢ ᱵᱩᱡᱷᱟᱹᱣᱮᱫᱼᱟ, ᱚᱱᱟ ᱞᱟᱹᱭ ᱧᱚᱜ ᱢᱮ᱾ ᱟᱹᱰᱤ ᱵᱮᱥ᱾ ᱛᱚ ᱱᱚᱝᱠᱟ ᱜᱮ ᱟᱨᱦᱚᱸ ᱚᱠᱟ ᱠᱚᱨᱮ ᱢᱟᱱᱮ ᱯᱟᱨᱴᱤᱥᱤᱯᱮᱴ ᱞᱟᱜᱼᱟᱢ? ᱦᱮᱸ? ବର୍ତ୍ତମାନ ବାଳିକାମାନଙ୍କର 200 ମିଟର ଦୌଡ଼। ଏଥିରେ ଯେଉଁ ବାଳିକା ଭଉଣୀମାନେ ଭାଗ ନେବା ପାଇଁ ଚାହୁଁଛନ୍ତି, ଅତି ଶୀଘ୍ର ପଡ଼ିଆ ଭିତରକୁ ପ୍ରବେଶ କରନ୍ତୁ। ᱛᱚ ᱱᱚᱜᱼᱚᱭ ᱱᱚᱝᱠᱟ ᱱᱩᱠᱤᱱ ᱵᱤᱴᱤ ᱛᱤᱠᱤᱱ ᱦᱟᱸᱜ ᱵᱚᱱ ᱧᱮᱞᱮᱫ ᱠᱤᱱᱟ, ᱡᱟᱦᱟᱸ ᱪᱮ ᱱᱟᱜ ᱟᱹᱰᱤ ᱜᱟᱱ ᱡᱟᱭᱜᱟ ᱨᱮ ᱱᱟᱜ ᱢᱟᱱᱮ ᱱᱚᱣᱟ ᱵᱮᱞᱩᱱ ᱯᱷᱚᱴᱟ ᱨᱮ ᱱᱟᱜ ᱯᱟᱨᱴᱤᱥᱤᱯᱮᱴ ᱞᱟᱜᱼᱟ ᱠᱤᱱ, ᱡᱟᱦᱟᱸ ᱪᱮ ᱱᱟᱜ ᱱᱚᱰᱮ ᱦᱚᱸ ᱱᱟᱜ ᱢᱟᱱᱮ ᱯᱟᱨᱴᱤᱥᱤᱯᱮᱴ ᱞᱟᱜᱼᱟ ᱠᱤᱱ, ᱡᱟᱦᱟᱸ ᱪᱮ ᱚᱸᱰᱮ KSSG ᱜᱟᱶᱛᱟ ᱵᱟᱲᱮ ᱯᱚᱴᱠᱟ ᱨᱮᱦᱚᱸ ᱱᱟᱜ ᱟᱨ ᱯᱩᱭᱞᱩ ᱥᱤᱨᱯᱟᱹ ᱱᱟᱜ ᱠᱤᱱ ᱦᱟᱢᱮᱴ ᱜᱚᱫ ᱟᱠᱟᱫ᱾ ᱛᱚᱵᱮ ᱟᱹᱞᱤᱧ ᱯᱟᱦᱴᱟ ᱥᱮᱫ ᱠᱷᱚᱱ ᱱᱟᱜ ᱟᱹᱰᱤ ᱟᱹᱰᱤ ᱥᱟᱨᱦᱟᱣ ᱵᱚ ᱪᱟᱞ ᱟᱹᱠᱤᱱᱟ ᱟᱨ KSSG ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱵᱚ ᱪᱟᱞ ᱟᱹᱠᱤᱱᱟ᱾ ᱛᱚ ᱱᱚᱛᱮ ᱨᱮᱦᱚᱸ ᱟᱨ ᱢᱤᱫᱴᱟᱝ ᱵᱤᱴᱤ ᱡᱟᱦᱟᱸ ᱪᱮ ᱱᱟᱜ ᱵᱮᱞᱩᱱ ᱯᱷᱩᱴᱟᱹᱣ ᱨᱮᱱᱟᱜ ᱡᱟᱦᱟᱸ ᱪᱮ ᱥᱮᱠᱮᱱᱰ ᱯᱩᱨᱚᱥᱠᱟᱨ ᱱᱟᱜ ᱮ ᱧᱟᱢ ᱟᱠᱟᱫᱟ, ᱩᱱᱤ ᱦᱚᱸ ᱱᱟᱜ ᱵᱚ ᱠᱩᱞᱤ ᱧᱚᱜᱮᱭᱟ ᱡᱮ, ᱛᱚ ᱵᱤᱴᱤ, ᱚᱠᱟ ᱨᱤᱱᱤᱡ ᱠᱟᱱᱟᱢ? ᱛᱮᱛᱲᱟ᱾ ᱛᱚ ᱥᱮᱠᱮᱱᱰ ᱥᱤᱨᱯᱟᱹ ᱱᱟᱜ ᱮᱢ ᱧᱟᱢ ᱟᱠᱟᱫ, ᱛᱚ ᱚᱠᱟ ᱞᱮᱠᱟ ᱨᱟᱹᱥᱠᱟᱹ ᱱᱟᱜ ᱮᱢ ᱵᱩᱡᱷᱟᱹᱣᱮᱫᱼᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱛᱚ ᱱᱚᱝᱠᱟ ᱜᱮ ᱟᱨᱚ ᱚᱠᱟ ᱠᱚᱨᱮᱱᱟᱜ ᱟᱨᱚ ᱱᱚᱝᱠᱟ ᱜᱮᱢ ᱯᱟᱨᱴᱤᱥᱤᱯᱮᱴ ᱞᱟᱜᱼᱟ? ᱟᱹᱰᱤ ᱡᱟᱭᱜᱟ ᱨᱤᱧ ᱯᱟᱨᱴᱤᱥᱤᱯᱮᱴ ᱟᱠᱟᱫ ᱤᱧ ᱫᱚ᱾ ᱛᱚ ᱱᱚᱜᱼᱚ ᱱᱚᱝᱠᱟ ᱵᱤᱴᱤ ᱱᱟᱜ ᱵᱚᱱ ᱧᱮᱞᱮ ᱠᱟᱱᱟ, ᱡᱟᱦᱟᱸ ᱪᱮ ᱱᱟᱜ ᱛᱮᱛᱟᱲᱟ ᱨᱤᱱᱤᱡ ᱠᱟᱱᱟᱭ, ᱡᱟᱦᱟᱸ ᱪᱮ ᱟᱹᱰᱤ ᱜᱟᱱ ᱡᱟᱭᱜᱟ ᱨᱮ ᱱᱟᱜ ᱯᱟᱨᱴᱤᱥᱤᱯᱮᱴ ᱟᱠᱟᱫᱼᱟ, ᱡᱟᱦᱟᱸ ᱪᱮ ᱛᱮᱦᱮᱧ ᱦᱚᱸ ᱱᱟᱜ ᱱᱚᱰᱮ ᱟᱵᱚ ᱡᱟᱦᱟᱸ KSSC ᱵᱟᱲᱮ ᱯᱚᱴᱠᱟ ᱨᱮᱦᱚᱸ ᱱᱟᱜ ᱯᱟᱨᱴᱤᱥᱤᱯᱮᱴ ᱟᱠᱟᱫᱼᱟᱭ, ᱡᱟᱦᱟᱸ ᱯᱷᱚᱲᱚ ᱨᱮ ᱟᱡ ᱛᱮᱦᱮᱧ ᱥᱮᱠᱮᱱᱰ ᱯᱨᱟᱭᱤᱡᱽ ᱱᱟᱜ ᱮ ᱧᱟᱢ ᱟᱠᱟᱫᱼᱟ᱾ ᱛᱚ ᱟᱹᱞᱤᱧ ᱯᱟᱦᱴᱟ ᱥᱮᱫ ᱠᱷᱚᱱ ᱱᱟᱜ ᱟᱹᱰᱤ ᱟᱹᱰᱤ ᱥᱟᱨᱦᱟᱣ ᱟᱨ ᱱᱚᱣᱟ KSSC ᱯᱟᱦᱴᱟ ᱥᱮᱫ ᱠᱷᱚᱱ ᱱᱟᱜ ᱟᱹᱰᱤ ᱟᱹᱰᱤ ᱥᱟᱨᱦᱟᱣ᱾ ᱱᱟᱜ ᱵᱚᱱ ᱧᱮᱞᱮᱫ ᱠᱚᱣᱟ ᱱᱩᱭ ᱫᱚ ᱱᱟᱜ ᱯᱩᱭᱞᱩ ᱥᱤᱨᱯᱟᱹ ᱡᱟᱦᱟᱸ ᱪᱮ ᱵᱮᱞᱩᱱ ᱯᱚᱴᱟ ᱨᱮ ᱱᱟᱜ ᱮ ᱧᱟᱢ ᱟᱠᱟᱫᱼᱟ, ᱡᱟᱦᱟᱸ ᱪᱮ ᱪᱮᱛᱟᱲᱟ᱾ ᱱᱤᱛᱚᱜ ᱡᱟᱦᱟᱸᱭ ᱵᱤᱴᱤ ᱱᱟᱜ ᱵᱚᱱ ᱧᱮᱞᱮᱫ ᱠᱚᱣᱟ ᱱᱩᱭ ᱫᱚ ᱱᱟᱜ ᱥᱮᱠᱮᱱᱰ ᱥᱤᱨᱯᱟᱹ ᱞᱮᱠᱟᱛᱮ ᱱᱟᱜ ᱮ ᱦᱚᱠᱫᱟᱨ ᱟᱠᱟᱱᱟ᱾ ᱵᱮᱞᱩᱱ ᱯᱷᱚᱴᱟ ᱱᱟᱜ ᱪᱟᱹᱞᱩ ᱟᱠᱟᱱᱟ ᱠᱚᱲᱟ ᱜᱤᱫᱽᱨᱟᱹ ᱠᱚᱣᱟᱜ, ᱡᱟᱦᱟᱸ ᱪᱮ ᱱᱟᱜ ᱯᱟᱹᱪᱷᱞᱟᱹ ᱨᱮ ᱱᱟᱜ ᱵᱮᱞᱩᱱ ᱛᱚᱞ ᱠᱟᱛᱮ ᱱᱤᱛᱚᱜ ᱫᱚ ᱱᱟᱜ ᱠᱚ ᱯᱚᱥᱟᱜ ᱦᱚᱪᱚᱭᱮᱫ ᱠᱚᱣᱟ᱾ ᱛᱚᱵᱮ ᱱᱟᱜ ᱵᱚᱱ ᱧᱮᱞ ᱠᱚᱣᱟ ᱡᱮ ᱚᱠᱚᱭ ᱱᱟᱜ ᱱᱩᱠᱩ ᱵᱷᱤᱛᱤᱨ ᱠᱷᱚᱱ ᱱᱟᱜ ᱠᱚ ᱵᱤᱡᱮᱛᱟᱜ ᱠᱟᱱᱟ᱾ ଏହି ପୁରସ୍କାରଟିକୁ, ପ୍ରଥମ ପୁରସ୍କାରଟିକୁ ବିତରଣ କରିଛନ୍ତି। ରାମଚନ୍ଦ୍ର ହାଁସଦା, ପ୍ରାଇଜ ରେଡି ହେଇଛି ତ? ଓକେ, ଏହି ବାଳିକାମାନଙ୍କର ମାନସିକ ଦକ୍ଷତାରେ ପ୍ରଥମ ପୁରସ୍କାର ଅଧିକାର କରିଥିବା ଜେତି ତୁଙ୍ଗ, ଜେତି ତୁଙ୍ଗ କିଏ? ହାତ ଟେକିଲ, ଜେତି ତୁଙ୍ଗ କିଏ? ବାସ୍, ଏହି ପୁରସ୍କାରଟିକୁ ବିତରଣ କରିବେ ବୋସେନ ହାଁସଦା। ᱫᱮᱥᱤ ᱡᱩᱜᱟᱲ᱾ ᱴᱷᱤᱠ ᱟᱪᱷᱮ᱾ ᱥᱟᱵ ᱵᱤᱰᱟᱹᱣ ᱢᱮ᱾ ᱦᱮᱸ? ᱚᱱᱟ ᱫᱚ ᱚᱱᱛᱮ ᱫᱚ ᱦᱩᱭᱩᱜ ᱜᱮᱭᱟ, ᱚᱱᱛᱮ ᱫᱚ᱾ ᱯᱟᱹᱪᱷᱞᱟᱹ ᱥᱮᱫ ᱫᱚ᱾ ᱦᱮᱯᱨᱟᱣ᱾ ᱡᱩᱨᱤ ᱡᱚᱛᱚ ᱠᱚ ᱵᱚᱞ ᱮᱱᱮᱡ ᱦᱮᱯᱨᱟᱣ ᱨᱮ ᱡᱟᱦᱟᱸᱭ ᱠᱚ ᱵᱷᱟᱜᱽ ᱦᱟᱛᱟᱣ ᱥᱟᱱᱟᱭᱮᱫ ᱠᱷᱟᱱ ᱨᱮᱰᱤ ᱨᱮᱯᱮ ᱛᱟᱦᱮᱱᱟ᱾ ᱱᱤᱡᱮᱨ ᱱᱤᱡᱮᱨ ᱡᱩᱨᱤ ᱠᱚ ᱵᱟᱝᱢᱟ ᱡᱚᱛᱚ ᱠᱚ ᱱᱤᱛᱚᱜ ᱜᱮ ᱧᱟᱢ ᱴᱷᱤᱠ ᱟᱠᱚ ᱯᱮ᱾ ବର୍ତ୍ତମାନ ମୁଁ ଅନୁରୋଧ କରିବି ମାନସିକ ଦକ୍ଷତାରେ, ବାଳକମାନଙ୍କର ମାନସିକ ଦକ୍ଷତାରେ ପ୍ରଥମ ପୁରସ୍କାର ଅଧିକାର କରିଥିବା ଗୁନ୍ଦା ସୋରେନ, ଗ୍ରାମ ବଡ଼ପଡ଼ସା, ତାଙ୍କୁ ମୁଁ ଅନୁରୋଧ କରିବି ପଡ଼ିଆ ଭିତରକୁ ପ୍ରବେଶ କରି ସେ ତାଙ୍କର ପୁରସ୍କାରଟିକୁ ନେଇଯାଆନ୍ତୁ। ବାଳକମାନଙ୍କର ଦ୍ୱିତୀୟ ପୁରସ୍କାର ଅଧିକାର କରିଥିବା ଫାଗୁରାମ ସୋରେନ, ଗ୍ରାମ ବଡ଼ପଡ଼ସା, ତାଙ୍କୁ ମୁଁ ଅନୁରୋଧ କରିବି ପଡ଼ିଆ ଭିତରକୁ ପ୍ରବେଶ କରି ସେ ତାଙ୍କର ପୁରସ୍କାରଟିକୁ ନେଇଯାଆନ୍ତୁ। ᱠᱚᱲᱟ ᱜᱤᱫᱽᱨᱟᱹ ᱠᱚᱣᱟᱜ ᱢᱟᱱᱚᱥᱤᱠ ᱫᱚᱠᱷᱚᱛᱟ ᱡᱟᱦᱟᱸ ᱛᱟᱦᱮᱸ ᱞᱮᱱ ᱛᱟᱦᱮᱸᱫ, ᱵᱟᱝᱢᱟ ᱡᱤᱠᱮ ᱴᱮᱥᱴ᱾ ᱱᱤᱛᱚᱜ ᱠᱩᱲᱤ ᱜᱤᱫᱽᱨᱟᱹ ᱠᱚᱣᱟᱜ ᱵᱮᱞᱩᱱ ᱯᱚᱥᱟᱜ ᱦᱮᱯᱨᱟᱣ, ᱡᱟᱦᱟᱸᱭ ᱠᱩᱲᱤ ᱵᱩᱦᱤᱱ ᱛᱚ ᱱᱤᱛᱚᱜ ᱡᱟᱦᱟᱱᱟᱜ ᱵᱚ ᱧᱮᱞᱮᱫ ᱠᱚᱣᱟ ᱯᱟᱹᱪᱷᱞᱟᱹ ᱥᱮᱫ ᱨᱮ, ᱱᱚᱛᱮ ᱨᱮ ᱱᱟᱜ, ᱛᱚ ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ ᱱᱩᱠᱩ ᱠᱩᱲᱤ ᱵᱩᱦᱤᱱ ᱠᱚ, ᱛᱚ ᱱᱤᱛᱚᱜ ᱱᱩᱠᱩ ᱱᱟᱜ 200 ᱢᱤᱴᱟᱨ ᱫᱟᱹᱲ ᱦᱮᱯᱨᱟᱣ ᱱᱟᱜ ᱛᱟᱠᱚ ᱢᱮᱱᱟᱜᱼᱟ, ᱦᱮᱸ ᱪᱮ? ᱛᱚ ᱱᱟᱜ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ, ᱟᱹᱰᱤ ᱜᱟᱱ ᱜᱮ ᱱᱟᱜ ᱠᱚ ᱟᱬᱜᱚ ᱟᱠᱟᱱᱟ᱾ ᱛᱚᱵᱮ ᱱᱩᱠᱩ ᱵᱷᱤᱛᱤᱨ ᱠᱷᱚᱱᱟᱜ ᱚᱠᱚᱭ ᱠᱚ ᱱᱟᱜ ᱠᱚ ᱫᱟᱲᱮᱭᱟᱜ ᱠᱟᱱᱟ, ᱚᱱᱟ ᱫᱚ ᱱᱩᱠᱩ ᱫᱟᱹᱲ ᱦᱮᱯᱨᱟᱣ ᱠᱚᱨᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ᱾ ᱛᱚᱵᱮ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱵᱚ ᱧᱮᱞᱟ ᱡᱮ ᱚᱠᱚᱭ ᱱᱟᱜ ᱠᱚ ᱫᱟᱲᱮᱭᱟᱜ ᱠᱟᱱᱟ ᱢᱮᱱᱛᱮ᱾ ଏହା ପରେ ପରେ ରେଡିରେ ଥିବେ ଯେଉଁମାନେ କି ଅଙ୍ଗନବାଡ଼ିରେ ପାଠ ପଢୁଛନ୍ତି, ତାଙ୍କ ପାଇଁ ଦୌଡ଼ ପ୍ରତିଯୋଗିତା ରଖାଯାଇଛି, 100 ମିଟର ଦୌଡ଼। ᱟᱨᱦᱚᱸ ᱨᱮᱰᱤ ᱨᱮᱯᱮ ᱛᱟᱦᱮᱱᱟ ᱚᱱᱠᱟᱜᱮ ᱡᱩᱨᱤ ᱡᱚᱛᱟ ᱠᱚᱣᱟᱜ ଦ୍ୱିତୀୟ ରାଉଣ୍ଡ ଚାଲିଛି, ଦେଖିବା କିଏ ଆଗୁଆ ହେଉଛନ୍ତି, କିଏ ଦ୍ୱିତୀୟରେ ରହୁଛନ୍ତି। ଭିତରକୁ ନେଇଯାଆନ୍ତୁ। ବହୁତ ବଢିଆ ଦୌଡ଼ିଥିଲେ। ᱥᱮᱬᱟ ᱠᱚᱫᱚ ᱵᱟᱝ ᱜᱮ, ᱱᱚᱰᱮ ᱨᱮᱱ ᱴᱩᱰᱩ ᱥᱟᱵ ᱪᱟᱱᱰᱟᱥ ᱞᱤᱧ ᱱᱮᱦᱚᱨ ᱠᱤᱱᱟ᱾ ᱥᱮᱬᱟ ᱠᱚᱫᱚ ᱵᱟᱝ ᱜᱮ, ᱮᱠᱫᱚᱢ ᱠᱟᱹᱴᱤᱡ ᱠᱟᱹᱴᱤᱡ ᱠᱚ, ᱡᱟᱦᱟᱸ ᱡᱮ ᱠᱩᱞᱦᱤ ᱫᱚ ᱡᱚᱛᱚ ᱜᱮ ᱚᱝᱜᱚᱱᱵᱟᱰᱤ ᱠᱚ ᱞᱟᱹᱭᱟ᱾ ᱠᱩᱞᱦᱤ ᱠᱷᱟᱱ ᱫᱚ ᱡᱚᱛᱚ ᱜᱮ ᱚᱝᱜᱚᱱᱵᱟᱰᱤ ᱠᱚ ᱞᱟᱹᱭᱟ᱾ ᱠᱩᱞᱦᱤ ᱫᱚ ᱟᱞᱚᱯᱮ ᱠᱩᱞᱤ ᱠᱚᱣᱟ᱾ ᱮᱛᱚᱦᱚᱵ ᱥᱤᱨᱯᱟᱹ ᱠᱤᱱ ᱵᱮᱞᱩᱱ ᱯᱷᱟᱴᱟ ᱨᱮ ᱮᱛᱚᱦᱚᱵ ᱥᱤᱨᱯᱟᱹ ᱠᱤᱱ ᱞᱮᱠᱟᱛᱮ ᱠᱤᱱ ᱧᱟᱢ ᱟᱠᱟᱫ ᱥᱩᱢᱚᱱ ᱪᱚᱨᱚᱱ ᱦᱟᱸᱥᱫᱟ ᱵᱟᱲᱮ ᱯᱚᱴᱠᱟ, ᱱᱚᱣᱟ ᱥᱤᱨᱯᱟᱹ ᱫᱚᱠᱤᱱ ᱪᱟᱞ ᱠᱮᱜᱼᱟ ᱥᱩᱠᱷᱚ, ᱥᱤᱨᱯᱟᱹ ᱫᱚᱠᱤᱱ ᱪᱟᱞ ᱧᱟᱢ ᱞᱮᱜᱼᱟ ᱜᱩᱢᱫᱟᱹ ᱥᱚᱨᱮᱱ ᱛᱟᱹᱠᱤᱱ, ᱟᱹᱛᱩ ᱵᱚᱲᱵᱚᱲᱥᱟ᱾ ᱛᱚ ᱱᱟᱦᱟᱜ ᱵᱚ ᱧᱮᱞ ᱠᱚᱣᱟ ᱡᱮ ᱱᱤᱛᱚᱜ ᱡᱟᱦᱟᱸ ᱪᱮ ᱠᱟᱹᱴᱤᱡ ᱜᱤᱫᱽᱨᱟᱹ ᱠᱚᱣᱟᱜ ᱱᱟᱦᱟᱜ 100 ᱢᱤᱴᱟᱨ ᱫᱟᱹᱲ ᱦᱮᱯᱨᱟᱣ ᱢᱮᱱᱟᱜᱼᱟ, ᱡᱟᱦᱟᱸ ᱪᱮ ᱱᱩᱠᱩ ᱧᱮᱞᱮᱫ ᱠᱚᱜᱮ ᱦᱮᱸ ᱪᱮ᱾ ᱛᱚᱵᱮ ᱱᱩᱠᱩ ᱵᱷᱤᱛᱤᱨ ᱠᱷᱚᱱ ᱚᱠᱚᱭ ᱱᱟᱦᱟᱜ ᱠᱚ ᱫᱟᱲᱮᱭᱟᱜ ᱠᱟᱱᱟ, ᱚᱱᱟ ᱫᱚ ᱱᱟᱦᱟᱜ ᱚᱠᱛᱚ ᱜᱮᱭ ᱞᱟᱹᱭᱟ᱾ ᱛᱚᱵᱮ ᱫᱮᱠᱷᱟᱣ ᱟᱯᱮ ᱠᱟᱱᱟ ᱱᱟᱦᱟᱜ ᱚᱠᱚᱭ ᱠᱚ ᱫᱟᱲᱮᱭᱟᱜ ᱠᱟᱱᱟ᱾ ᱩᱱᱠᱩ ᱱᱟᱦᱟᱜ ᱧᱮᱞ ᱧᱚᱜ ᱠᱚᱯᱮ ᱛᱟᱵᱚᱱ ᱦᱮᱸ ᱪᱮ᱾ ᱱᱩᱜᱼᱩ ᱱᱩᱠᱩ ᱵᱟᱹᱵᱩ ᱠᱚᱲᱟ ᱱᱤᱛᱚᱜ ᱱᱟᱦᱟᱜ 100 ᱢᱤᱴᱟᱨ ᱫᱟᱹᱲ ᱦᱮᱯᱨᱟᱣ ᱱᱟᱦᱟᱜ ᱢᱮᱱᱟᱜᱼᱟ᱾ ᱧᱮᱞ ᱧᱚᱜ ᱠᱚᱯᱮ ᱛᱟᱵᱚᱱ, ᱠᱮᱱ ᱦᱩᱰᱤᱧ ᱦᱩᱰᱤᱧ ᱠᱚ ᱱᱟᱦᱟᱜ ᱧᱮᱞ ᱧᱚᱜ ᱠᱚᱯᱮ᱾ ᱱᱤᱭᱟᱹ ᱱᱤᱱᱟᱹᱜ ᱱᱟᱦᱟᱜ ᱢᱮᱱᱟᱜ ᱠᱚᱣᱟ, ᱧᱮᱞ ᱧᱚᱜ ᱠᱚᱯᱮ᱾ ᱢᱤᱫ ᱨᱟᱣᱩᱱᱰ ᱜᱮ ᱱᱟᱦᱟᱜ ᱛᱟᱠᱚ ᱦᱩᱭᱩᱜᱼᱟ᱾ ᱱᱤᱛᱚᱜ ᱱᱚᱣᱟ ᱥᱴᱟᱨᱴᱚᱜ ᱠᱟᱱᱟ᱾ ᱫᱟᱹᱲ ᱯᱮ, ᱫᱟᱹᱲ ᱯᱮ ᱵᱟᱹᱵᱩ, ᱫᱟᱹᱲ ᱯᱮ, ᱫᱟᱹᱲ ᱯᱮ, ᱟᱞᱚ ᱯᱮ ᱛᱤᱸᱜᱩᱱᱟ᱾ ᱦᱮᱸ, ᱱᱩᱱᱟᱹ ᱟᱵᱚᱨᱮᱱ ᱠᱚᱲᱟ ᱫᱷᱟᱨᱮ ᱫᱷᱟᱨᱮ ᱛᱮ᱾ ᱦᱮᱸ, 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 ᱥᱟᱵ ᱠᱤᱱ ᱯᱮ, ᱵᱟᱨᱭᱟ ᱥᱟᱵ ᱠᱤᱱ ᱯᱮ, ᱦᱟᱹᱱᱤ ᱢᱤᱫᱴᱟᱝ, ᱦᱟᱹᱱᱤ ᱢᱤᱫᱴᱟᱝ᱾ ᱦᱮᱸ᱾ ᱩᱱᱠᱤᱱ ᱥᱟᱵ ᱠᱤᱱ ᱯᱮ, ᱵᱟᱠᱷᱟᱱ ᱠᱤᱱ ᱯᱟᱦᱟᱨ ᱠᱤᱱᱟ᱾ ᱱᱚᱛᱮ ᱨᱮ ᱱᱟᱦᱟᱜ ᱟᱨ ᱢᱤᱫᱴᱟᱝ ᱵᱟᱹᱵᱩ ᱠᱚᱲᱟ ᱱᱟᱦᱟᱜ ᱵᱚᱱ ᱧᱟᱢ ᱟᱠᱟᱫ, ᱡᱟᱦᱟᱸ ᱪᱮ ᱱᱟᱦᱟᱜ ᱦᱩᱰᱤᱧ ᱵᱟᱹᱵᱩ ᱠᱚᱲᱟ ᱧᱮᱞ ᱧᱚᱜᱮ ᱠᱟᱱᱟ ᱱᱟᱦᱟᱜ ᱯᱮ ᱱᱩᱭ ᱛᱟᱨᱟ, ᱦᱮᱸ ᱪᱮ᱾ ᱛᱚᱵᱮ ᱱᱩᱭ ᱫᱚ ᱱᱟᱦᱟᱜ 100 ᱢᱤᱴᱟᱨ ᱫᱟᱹᱲ ᱦᱮᱯᱨᱟᱣ ᱨᱮ ᱱᱟᱦᱟᱜ ᱯᱩᱭᱞᱩ ᱥᱤᱨᱯᱟᱹ ᱱᱟᱦᱟᱜ ᱮ ᱦᱟᱢᱮᱴ ᱟᱠᱟᱫᱼᱟ᱾ ᱛᱚ ᱱᱟᱦᱟᱜ ᱞᱤᱧ ᱠᱩᱞᱤᱭᱮ ᱠᱟᱱᱟ ᱚᱠᱟ ᱨᱤᱱᱤᱡ ᱠᱟᱱᱟᱭ᱾ ᱧᱩᱛᱩᱢ ᱛᱟᱢ ᱪᱮᱫ? ᱧᱩᱛᱩᱢ? ᱥᱩᱨᱮᱥ ᱦᱟᱸᱥᱫᱟ᱾ ᱚᱲᱟᱜ ᱫᱚ? ᱚᱲᱟᱜ ᱥᱟᱵᱜᱷᱚᱨᱟ᱾ ᱚ, ᱛᱚᱵᱮ ᱱᱟᱦᱟᱜ ᱱᱩᱭ ᱵᱟᱹᱵᱩ ᱜᱤᱫᱽᱨᱟᱹ ᱡᱟᱦᱟᱸ ᱪᱮ ᱱᱟᱦᱟᱜ ᱧᱩᱛᱩᱢ ᱫᱚ ᱛᱟᱭ ᱥᱩᱨᱮᱥ ᱦᱟᱸᱥᱫᱟ ᱟᱨ ᱚᱲᱟᱜ ᱫᱚ ᱱᱟᱦᱟᱜ ᱥᱟᱵᱜᱷᱚᱨᱟ᱾ ᱱᱩᱭ ᱱᱟᱦᱟᱜ ᱯᱮ ᱧᱮᱞᱮ ᱠᱟᱱᱟ ᱡᱟᱦᱟᱸ ᱪᱮ ᱱᱟᱦᱟᱜ ᱯᱩᱭᱞᱩ ᱥᱤᱨᱯᱟᱹ ᱱᱟᱦᱟᱜ ᱦᱟᱢᱮᱴ ᱟᱠᱟᱫ ᱡᱟᱦᱟᱸ ᱪᱮ ᱱᱟᱦᱟᱜ 100 ᱢᱤᱴᱟᱨ ᱫᱟᱹᱲ ᱦᱮᱯᱨᱟᱣ ᱨᱮ᱾ ᱛᱚᱵᱮ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱡᱟᱦᱟᱸ ᱱᱚᱣᱟ KSSC ᱵᱟᱲᱮ ᱯᱚᱴᱠᱟ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱱᱟᱦᱟᱜ ᱟᱵᱚ ᱪᱟᱞᱟᱭ ᱠᱟᱱᱟ᱾ ᱱᱚᱛᱮ ᱨᱮ ᱱᱟᱦᱟᱜ ᱢᱮᱱᱟᱜ ᱠᱤᱱᱟ ᱡᱟᱦᱟᱸᱭ ᱵᱟᱹᱵᱩ ᱠᱚᱲᱟ, ᱱᱩᱠᱤᱱ ᱫᱚ ᱱᱟᱦᱟᱜ ᱥᱮᱠᱮᱱᱰ ᱥᱤᱨᱯᱟᱹ ᱱᱟᱦᱟᱜ ᱠᱤᱱ ᱧᱟᱢ ᱟᱠᱟᱫ ᱡᱟᱦᱟᱸ ᱪᱮ ᱱᱟᱦᱟᱜ 100 ᱢᱤᱴᱟᱨ ᱫᱟᱹᱲ ᱦᱮᱯᱨᱟᱣ ᱨᱮ ᱱᱟᱦᱟᱜ᱾ ᱛᱚ ᱵᱟᱹᱵᱩ, ᱪᱮᱫ ᱛᱟᱢ ᱧᱩᱛᱩᱢ? ᱯᱩᱛᱞᱩ᱾ ᱯᱩᱛᱞᱩ ᱪᱤᱞᱤ? ᱢᱩᱸᱰᱟ᱾ ᱯᱩᱛᱞᱩ ᱢᱩᱸᱰᱟ᱾ ᱟᱹᱛᱩ ᱫᱚ? ᱰᱚᱞᱟᱡᱩᱲᱤ᱾ ᱚ, ᱰᱚᱞᱟᱡᱩᱲᱤ᱾ ᱛᱚ ᱱᱩᱠᱤᱱ ᱵᱟᱹᱵᱩ ᱜᱤᱫᱽᱨᱟᱹ ᱫᱚ ᱱᱟᱦᱟᱜ ᱡᱟᱦᱟᱸ ᱪᱮ ᱱᱟᱦᱟᱜ ᱥᱮᱠᱮᱱᱰ ᱥᱤᱨᱯᱟᱹ ᱱᱟᱦᱟᱜ ᱠᱤᱱ ᱦᱟᱢᱮᱴ ᱟᱠᱟᱫ, ᱡᱟᱦᱟᱸ ᱪᱮ 100 ᱢᱤᱴᱟᱨ ᱫᱟᱹᱲ ᱦᱮᱯᱨᱟᱣ ᱱᱟᱦᱟᱜ ᱛᱟᱦᱮᱸ ᱞᱮᱱᱟ᱾ ᱛᱚ ᱟᱹᱞᱤᱧ ᱯᱟᱦᱴᱟ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱ ᱠᱟᱱᱟ, ᱟᱨ ᱡᱟᱦᱟᱸ ᱱᱚᱣᱟ KSSG ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱫᱟᱹᱲ, ᱮᱴᱟᱜ ᱥᱮᱫ ᱫᱟᱹᱲ ᱠᱟᱱᱟ ᱠᱩᱲᱤ ᱜᱤᱫᱽᱨᱟᱹ ᱫᱚ ᱟᱨᱦᱚᱸ᱾ ᱟᱹᱰᱤ ᱱᱟᱯᱟᱭ᱾ ᱛᱚᱵᱮ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱱᱟᱜ ᱠᱷᱮᱞ ᱱᱟᱜ ᱪᱟᱹᱞᱩ ᱟᱠᱟᱱᱟ᱾ ᱯᱟᱹᱪᱷᱞᱟᱹ ᱥᱮᱫ ᱱᱟᱜ ᱮ ᱪᱟᱯᱟᱫᱮ ᱟᱨ ᱦᱟᱸᱰᱮ ᱦᱟᱹᱱᱤ ᱱᱟᱜ ᱮ ᱥᱟᱢᱵᱟᱭ᱾